ᱟᱯᱮ ᱥᱟᱱᱟᱢ ᱠᱚ ᱱᱚᱣᱟ ᱪᱮᱱᱮᱞ ᱨᱮᱧ ᱟᱛᱟᱝ ᱫᱟᱨᱟᱢᱮᱫ ᱯᱮᱭᱟ᱾ ᱱᱤᱛᱚᱜ ᱵᱚᱱ ᱪᱮᱫᱟ ᱥᱟᱱᱛᱟᱞᱤ ᱯᱟᱹᱨᱥᱤ ᱛᱮ ᱯᱟᱲᱦᱟᱣ᱾ ᱫᱮᱞᱟ ᱛᱚᱵᱮ ᱵᱚᱱ ᱮᱛᱚᱦᱚᱵ ᱞᱮᱜᱮ᱾ ᱟᱵᱚ ᱥᱟᱱᱛᱟᱞᱤ ᱯᱟᱹᱨᱥᱤ ᱛᱮ ᱚᱞ ᱪᱤᱠᱤ ᱫᱚ ᱵᱟᱨ ᱦᱟᱹᱴᱤᱧ ᱨᱮ ᱦᱟᱹᱴᱤᱧ ᱟᱠᱟᱱᱟ᱾ ᱯᱟᱹᱦᱤᱞ ᱫᱚ ᱚᱞ ᱪᱤᱠᱤ ᱟᱠᱷᱚᱨ ᱢᱟᱞᱟ ᱟᱨ ᱫᱚᱥᱟᱨ ᱫᱚ ᱚᱞ ᱪᱤᱠᱤ ᱜᱟᱨ ᱪᱤᱠᱷᱱᱟᱹ ᱨᱮ᱾ ᱚᱞ ᱪᱤᱠᱤ ᱟᱠᱷᱚᱨ ᱢᱟᱞᱟ ᱫᱚ ᱠᱤᱛᱟᱹᱵ ᱨᱮ ᱪᱷᱟᱯᱟᱭ ᱞᱟᱹᱜᱤᱫ ᱟᱠᱷᱚᱨ ᱠᱟᱱᱟ ᱟᱨ ᱠᱚᱞᱚᱢ ᱛᱮ ᱚᱞ ᱞᱟᱹᱜᱤᱫ ᱫᱚ ᱚᱞ ᱪᱤᱠᱤ ᱜᱟᱨ ᱪᱤᱠᱷᱱᱟᱹ ᱠᱟᱱᱟ᱾ ᱯᱟᱹᱦᱤᱞ ᱨᱮᱫᱚ ᱵᱚᱱ ᱪᱮᱫᱟ ᱚᱞ ᱪᱤᱠᱤ ᱟᱠᱷᱚᱨ ᱢᱟᱞᱟ ᱛᱮ ᱯᱟᱲᱦᱟᱣ᱾ ᱤᱧ ᱛᱟᱭᱚᱢ ᱛᱟᱭᱚᱢ ᱛᱮ ᱟᱯᱮ ᱦᱚᱸᱯᱮ ᱟᱲᱟᱝ ᱤᱫᱤᱭᱟ ᱠᱷᱟᱱ ᱟᱹᱰᱤ ᱵᱷᱟᱹᱜᱤ ᱦᱩᱭᱩᱜᱼᱟ᱾ ᱚ, ᱚᱛ, ᱚᱜ, ᱚᱝ, ᱚᱞ᱾ ᱟ, ᱟᱛ, ᱟᱡ, ᱟᱢ, ᱟᱹᱣ᱾ ᱤ, ᱤᱥ, ᱤᱦ, ᱤᱧ, ᱤᱨ᱾ ᱩ, ᱩᱪ, ᱩᱫ, ᱩᱲ, ᱩᱭ᱾ ᱮ, ᱮᱯ, ᱮᱰ, ᱮᱱ, ᱮᱲ᱾ ᱳ, ᱳᱴ, ᱳᱵ, ᱚᱝ, ᱚᱦᱚᱜ᱾ ᱚᱞᱪᱤᱠᱤ ᱟᱠᱷᱚᱨ ᱢᱟᱞᱟ ᱨᱮ 30 ᱥᱮ 30 ᱴᱤ ᱟᱠᱷᱚᱨ ᱢᱮᱱᱟᱜᱼᱟ᱾ ᱱᱤᱛᱚᱜ ᱵᱚᱱ ᱧᱮᱞᱟ ᱚᱞᱚᱜ ᱞᱟᱹᱜᱤᱫ ᱚᱞᱪᱤᱠᱤ ᱜᱟᱨ ᱪᱤᱠᱷᱱᱟᱹ᱾ ᱚ, ᱚᱛ, ᱚᱜ, ᱚᱝ, ᱚᱞ᱾ ᱟ, ᱟᱛ, ᱟᱡ, ᱟᱢ, ᱟᱹᱣ᱾ ᱤ, ᱤᱥ, ᱤᱦ, ᱤᱧ, ᱤᱨ᱾ ᱩ, ᱩᱪ, ᱩᱫ, ᱩᱲ, ᱩᱭ᱾ ᱮ, ᱮᱯ, ᱮᱰ, ᱮᱱ, ᱮᱲ᱾ ᱳ, ᱳᱴ, ᱳᱵ, ᱚᱝ, ᱚᱦᱚᱜ᱾ ᱦᱤᱡᱩᱜ ᱠᱟᱱ ᱵᱷᱤᱰᱤᱭᱳ ᱨᱮᱵᱚᱱ ᱪᱮᱫᱟ ᱫᱮᱣᱱᱟᱜᱽᱨᱤ ᱞᱤᱯᱤ ᱛᱮᱭᱟᱜ ᱢᱟᱛᱨᱟ ᱥᱟᱶ ᱚᱞᱪᱤᱠᱤ ᱚᱞ ᱟᱨ ᱞᱟᱹᱠᱛᱤᱭᱟᱱ ᱫᱮᱣᱱᱟᱜᱽᱨᱤ ᱟᱠᱷᱚᱨ ᱨᱮᱭᱟᱜ ᱚᱞᱪᱤᱠᱤ ᱚᱞ᱾ ᱱᱚᱝᱠᱟ ᱜᱮ ᱟᱹᱠᱤᱞ ᱜᱮᱭᱟᱱ ᱧᱟᱢ ᱞᱟᱹᱜᱤᱫ ᱛᱮ ᱪᱮᱛᱟᱱ ᱵᱤᱨᱫᱟᱹᱜᱟᱲ ᱦᱟᱭ school YouTube channel subscribe, like ᱟᱨ ᱥᱮᱭᱟᱨ ᱛᱟᱵᱚᱱ ᱯᱮ᱾ ᱦᱤᱡᱩᱜ ᱠᱟᱱ ᱱᱟᱣᱟᱱᱟᱜ ᱵᱷᱤᱰᱤᱭᱳ ᱧᱮᱞ ᱞᱟᱹᱜᱤᱫ ᱛᱮ ᱜᱷᱟᱱᱴᱤ ᱨᱮᱭᱟᱜ ᱵᱟᱴᱚᱱ ᱚᱞ ᱥᱤᱞᱮᱠᱴ ᱨᱮ ᱫᱟᱵᱟᱣ ᱛᱚᱨᱟᱭ ᱛᱟᱵᱚᱱ ᱯᱮ, ᱡᱮᱢᱚᱱ ᱵᱷᱤᱰᱤᱭᱳ ᱟᱯᱞᱳᱰ ᱥᱟᱶᱛᱮ ᱟᱯᱮ ᱴᱷᱮᱱ ᱡᱚᱛᱚ ᱠᱷᱚᱱ ᱞᱟᱦᱟ ᱨᱮ ᱥᱮᱴᱮᱨ ᱫᱟᱲᱮᱭᱟᱜ᱾